ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮ ᱥᱟᱨᱦᱟᱣ ᱜᱮ ᱜᱚᱰ ᱡᱚᱦᱟᱨ᱾ ᱛᱮᱦᱮᱧ ᱫᱚ ᱛᱷᱟᱢᱵᱱᱮᱞ ᱧᱮᱞ ᱠᱟᱛᱮ ᱯᱮ ᱵᱩᱡᱽ ᱫᱟᱲᱮ ᱟᱠᱟᱫ ᱜᱮᱭᱟ ᱡᱮ ᱪᱮᱫ ᱱᱤᱭᱮ ᱵᱷᱤᱰᱤᱭᱳ ᱦᱩᱭᱩᱜ ᱞᱟᱜᱟᱫᱚᱜ ᱠᱟᱱᱟ᱾ ᱴᱷᱤᱠ ᱜᱮᱭᱟ, ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱠᱤᱪᱷᱩ ᱦᱚᱲ ᱠᱚ ᱚᱱᱟ ᱡᱟᱦᱟᱸ ᱤᱥᱟᱹᱭ ᱫᱷᱚᱨᱚᱢ ᱡᱟᱦᱟᱸ ᱚᱱᱮ ᱢᱚᱭᱩᱨᱵᱷᱚᱸᱡᱽ ᱨᱮ ᱟᱨᱮᱞ ᱛᱮ ᱚᱲᱟᱜ ᱠᱚ ᱨᱟᱹᱯᱩᱫ ᱞᱮᱱ, ᱛᱚ ᱚᱱᱟ ᱠᱚ ᱱᱤᱭᱮ ᱢᱤᱫᱴᱮᱱ ᱵᱷᱤᱰᱤᱭᱳ ᱵᱮᱱᱟᱣ ᱦᱩᱭ ᱞᱮᱱ ᱛᱟᱦᱮᱸᱫ᱾ ᱛᱚ ᱚᱱᱟ ᱨᱮᱜᱮ ᱢᱤᱫᱴᱮᱱ ᱠᱚᱢᱮᱱᱴ ᱦᱮᱡ ᱞᱮᱱ ᱛᱟᱦᱮᱸᱫ ᱡᱮ ᱪᱮᱱᱮᱞ ᱵᱚᱱᱫ ᱛᱟᱢ᱾ ᱛᱚ ᱚᱱᱠᱟ ᱞᱮᱠᱟᱱᱟᱜ ᱢᱤᱫᱴᱮᱱ ᱠᱚᱢᱮᱱᱴ ᱢᱮᱱᱟᱜᱼᱟ, ᱧᱮᱞ ᱫᱟᱲᱮᱭᱟᱜ ᱠᱟᱱ ᱜᱮᱭᱟ ᱯᱮ, ᱚᱱᱠᱟ ᱠᱚᱢᱮᱱᱴ ᱦᱮᱡ ᱞᱮᱱ ᱛᱟᱦᱮᱸᱫ᱾ ᱛᱚ ᱟᱹᱰᱤ ᱠᱷᱟᱨᱟᱯ ᱵᱩᱡᱷᱟᱹᱜᱼᱟ ᱱᱚᱝᱠᱟ ᱠᱚᱢᱮᱱᱴ ᱠᱚ ᱦᱮᱡ ᱞᱮᱱᱠᱷᱟᱱ᱾ ᱛᱟᱨᱯᱚᱨᱮ ᱟᱫᱚ ᱱᱮᱠᱥᱴ ᱡᱟᱦᱟᱸ ᱴᱚᱯᱤᱠ, ᱛᱚ ᱥᱟᱱᱟᱢ ᱫᱤᱥᱚᱢ ᱦᱚᱲ ᱴᱷᱮᱱ ᱤᱠᱟᱹᱧ ᱠᱷᱚᱡᱚᱜᱼᱟ, ᱥᱟᱶᱛᱮ ᱡᱟᱦᱟᱸᱭ ᱟᱵᱚᱨᱮᱱ ᱵᱟᱦᱟ ᱜᱟᱲ ᱨᱮᱱ ᱱᱟᱭᱠᱮ ᱵᱟᱵᱟ ᱠᱟᱹᱱᱦᱟᱹᱭ ᱠᱤᱥᱠᱩ ᱜᱚᱢᱠᱮ ᱛᱟᱹᱠᱤᱱ ᱴᱷᱮᱱ ᱦᱚᱸ ᱤᱠᱟᱹ ᱞᱤᱧ ᱠᱷᱚᱡᱚᱜᱼᱟ᱾ ᱠᱟᱨᱚᱱ ᱫᱚ ᱦᱩᱭᱩᱜ ᱠᱟᱱᱟ, ᱟᱞᱮ ᱢᱟᱱᱮ ᱚᱞᱪᱤᱠᱤ ᱥᱟᱯᱳᱨᱴᱟᱨ ᱡᱟᱦᱟᱸᱭ ᱠᱚ ᱢᱮᱱᱟᱜ ᱞᱮᱭᱟ, ᱩᱱᱠᱩ ᱢᱟᱱᱮ ᱜᱟᱞᱢᱟᱨᱟᱜ ᱠᱟᱱ ᱛᱟᱦᱮᱸᱫ ᱞᱮ, ᱩᱱ ᱥᱚᱢᱚᱭ ᱱᱟᱭᱠᱮ ᱵᱟᱵᱟ ᱛᱟᱹᱠᱤᱱ ᱠᱤᱱ ᱯᱷᱳᱱ ᱞᱮᱫ ᱛᱟᱦᱮᱸᱫ, ᱚᱱᱟ ᱨᱮᱠᱚᱨᱰ ᱟᱯᱞᱳᱰ ᱞᱮᱫ ᱛᱟᱦᱮᱸᱫ ᱞᱤᱧ᱾ ᱟᱫᱚ ᱢᱟᱱᱮ ᱚᱱᱟ ᱠᱚ ᱴᱚᱯᱤᱠ ᱱᱤᱭᱮ ᱜᱮᱞᱤᱧ ᱜᱟᱯᱟᱞᱢᱟᱨᱟᱜ ᱠᱟᱱ ᱛᱟᱦᱮᱸᱫ, ᱚᱱᱟ ᱠᱚ ᱴᱚᱯᱤᱠ ᱱᱤᱭᱮ ᱜᱮ᱾ ᱛᱚ ᱩᱱ ᱥᱚᱢᱚᱭ ᱫᱚ ᱱᱟᱭᱠᱮ ᱵᱟᱵᱟᱭ ᱯᱷᱳᱱ ᱠᱮᱫᱟ, ᱛᱟᱦᱚᱞᱮ ᱟᱫᱚᱧ ᱢᱚᱱᱮ ᱠᱮᱫᱟ ᱱᱚᱣᱟ ᱦᱚᱸ ᱱᱚᱣᱟ ᱨᱮ ᱮᱰ ᱛᱟᱦᱮᱸ ᱞᱮᱱᱠᱷᱟᱱ ᱫᱚ ᱵᱷᱟᱜᱮᱜᱼᱟ, ᱥᱟᱱᱟᱢ ᱦᱚᱲ ᱠᱚ ᱵᱩᱡᱽ ᱫᱟᱲᱮᱭᱟᱜᱼᱟ᱾ ᱛᱚ ᱱᱚᱣᱟ ᱜᱮ ᱢᱤᱫᱴᱮᱱ ᱵᱷᱩᱞ ᱦᱩᱭᱮᱱ ᱛᱤᱧᱟᱹ, ᱵᱟᱹᱧ ᱵᱩᱡᱽ ᱫᱟᱲᱮᱭᱟᱫᱟ, ᱢᱟᱱᱮ ᱠᱩᱞᱤ ᱦᱚᱸ ᱵᱟᱝ ᱦᱩᱭ ᱞᱮᱱᱟ᱾ ᱱᱟᱭᱠᱮ ᱵᱟᱵᱟ ᱡᱩᱫᱤᱧ ᱠᱩᱞᱤ ᱠᱮᱭᱟ ᱡᱮ ᱟᱯᱞᱳᱰ ᱦᱩᱭᱩᱜᱼᱟ ᱥᱮ ᱵᱟᱝ ᱟᱵᱮᱱᱟᱜ ᱵᱷᱚᱭᱮᱥ ᱫᱚ, ᱛᱚ ᱚᱱᱟ ᱦᱚᱸ ᱯᱳᱭᱞᱳ ᱠᱩᱞᱤ ᱞᱟᱹᱠᱛᱤ ᱛᱟᱦᱮᱸ ᱠᱟᱱᱟ, ᱠᱤᱱᱛᱩ ᱵᱟᱹᱧ ᱠᱩᱞᱤ ᱞᱮᱫᱮ ᱛᱟᱦᱮᱸᱫ, ᱚᱱᱟᱜᱮ ᱠᱟᱹᱴᱤᱡ ᱵᱷᱩᱞ ᱦᱩᱭᱱᱟ᱾ ᱠᱟᱹᱴᱤᱡ ᱫᱚ ᱵᱟᱝ, ᱢᱟᱱᱮ ᱢᱟᱨᱟᱝ ᱜᱮ ᱵᱷᱩᱞ ᱦᱩᱭᱱᱟ᱾ ᱟᱫᱚ ᱴᱟᱴᱠᱟ ᱜᱮ ᱢᱟᱱᱮ ᱥᱚᱸᱜᱮ ᱥᱚᱸᱜᱮ ᱛᱮᱠᱤᱱ ᱯᱷᱳᱱ ᱠᱮᱫ ᱛᱮ ᱚᱱᱟ ᱵᱚᱱᱫᱚ ᱦᱩᱭᱱᱟ, ᱵᱟᱠᱷᱟᱱ ᱫᱚ ᱚᱱᱟ ᱛᱟᱦᱮᱸ ᱠᱚᱜᱼᱟ᱾ ᱢᱟᱱᱮ ᱯᱚᱨᱮᱛᱮ ᱥᱟᱵ ᱠᱟᱜ ᱢᱮ ᱱᱚᱝᱠᱟ, ᱱᱤᱛᱚᱜ ᱫᱚ ᱥᱟᱵ ᱠᱟᱜ ᱢᱮ ᱟᱯᱞᱳᱰ ᱦᱩᱭᱱᱟ ᱚᱱᱟ ᱵᱷᱤᱰᱤᱭᱳ, ᱛᱟᱨᱯᱚᱨᱮ ᱟᱫᱚ ᱯᱚᱨᱮᱛᱮ ᱟᱹᱰᱤ ᱫᱤᱱ ᱯᱚᱨᱮ ᱚᱱᱟ ᱧᱟᱢ ᱠᱮᱫᱟᱭ, ᱛᱟᱦᱚᱞᱮ ᱛᱚ ᱟᱫᱚ ᱢᱤᱫᱴᱮᱱ ᱠᱷᱟᱨᱟᱯ ᱢᱤᱫᱴᱮᱱ ᱯᱚᱨᱤᱥᱛᱷᱤᱛᱤ ᱦᱩᱭ ᱠᱚᱜᱼᱟ, ᱛᱚ ᱨᱟᱹᱜᱤ ᱢᱤᱫᱴᱮᱱ ᱛᱟᱦᱮᱸ ᱠᱚᱜᱼᱟ, ᱢᱟᱱᱮ ᱵᱤᱥᱥᱟᱹᱥ ᱫᱚ ᱵᱟᱝ ᱛᱟᱦᱮᱸ ᱠᱚᱜᱼᱟ, ᱨᱟᱹᱜᱤ ᱫᱚ ᱵᱟᱝ ᱨᱮᱦᱚᱸ᱾ ᱢᱤᱫᱴᱮᱱ ᱠᱷᱟᱨᱟᱯ ᱢᱤᱫᱴᱮᱱ ᱵᱩᱡᱽ ᱠᱚᱜᱼᱟ, ᱠᱷᱩᱫ ᱠᱷᱩᱫ ᱢᱚᱱᱮᱨᱮ ᱛᱟᱦᱮᱸ ᱠᱚᱜᱼᱟ, ᱵᱤᱥᱥᱟᱹᱥ ᱵᱟᱝ ᱛᱟᱦᱮᱸ ᱠᱚᱜᱼᱟ, ᱚᱱᱠᱟᱱᱟᱜ ᱢᱤᱫᱴᱮᱱ ᱯᱚᱨᱤᱥᱛᱷᱤᱛᱤ᱾ ᱤᱧ ᱫᱚ ᱱᱤᱭᱟᱹᱜᱤᱧ ᱢᱚᱱᱮᱭᱟ, ᱡᱟᱦᱟᱸ ᱛᱤᱱᱟᱹᱜ ᱜᱮ ᱢᱟᱹᱱ ᱥᱚᱢᱢᱟᱱ, ᱨᱮᱥᱯᱮᱠᱴ ᱥᱮ ᱤᱡᱽᱡᱚᱛ ᱥᱮ ᱯᱨᱮᱥᱴᱤᱡᱽ ᱫᱚ ᱵᱟᱭ ᱢᱟᱨᱟᱝᱟ ᱤᱧ ᱴᱷᱮᱱ ᱫᱚ᱾ ᱡᱟᱦᱟᱸ ᱨᱮᱢ ᱵᱷᱩᱞ ᱠᱟᱜᱼᱟ, ᱚᱸᱰᱮ ᱫᱚ ᱤᱠᱟᱹ ᱫᱚ ᱠᱚᱭ ᱞᱟᱹᱠᱛᱤ ᱠᱟᱱᱟ᱾ ᱤᱧ ᱞᱟᱹᱜᱤᱫ ᱫᱚᱧ ᱢᱮᱱᱟ, ᱡᱚᱛᱚ ᱦᱚᱲ ᱫᱚ ᱵᱟᱝᱵᱚᱱ ᱥᱚᱢᱟᱱᱚᱜᱼᱟ, ᱠᱤᱱᱛᱩ ᱤᱧ ᱫᱚᱧ ᱢᱚᱱᱮᱭᱟ ᱡᱮ ᱯᱨᱮᱥᱴᱤᱡᱽ ᱢᱨᱮᱥᱴᱤᱡᱽ ᱫᱚ ᱪᱮᱫ ᱦᱚᱸ ᱵᱟᱹᱱᱩᱜᱼᱟ, ᱠᱤᱱᱛᱩ ᱡᱟᱦᱟᱸ ᱨᱮᱢ ᱵᱷᱩᱞ ᱠᱟᱜᱼᱟ, ᱚᱸᱰᱮ ᱫᱚ ᱤᱠᱟᱹ ᱫᱚ ᱠᱚᱭ ᱞᱟᱹᱠᱛᱤ ᱠᱟᱱᱟ᱾ ᱛᱚ ᱤᱧᱤᱧ ᱵᱩᱡᱽ ᱫᱟᱲᱮᱭᱟᱫᱟ ᱡᱮ ᱵᱷᱩᱞ ᱛᱚ ᱯᱳᱭᱞᱳ ᱫᱚ ᱦᱚᱭᱛᱳ ᱵᱟᱹᱧ ᱵᱩᱡᱽ ᱫᱟᱲᱮ ᱠᱟᱫᱟ, ᱯᱳᱭᱞᱳ ᱫᱚ ᱤᱧ ᱫᱚ ᱵᱟᱹᱧ ᱵᱩᱡᱽ ᱫᱟᱲᱮ ᱠᱟᱫᱟ ᱡᱮ ᱤᱧᱟᱹᱜ ᱵᱷᱩᱞ ᱦᱩᱭᱩᱜ ᱠᱟᱱᱟ ᱢᱮᱱᱛᱮ ᱱᱚᱝᱠᱟ ᱠᱟᱛᱮᱧ ᱟᱯᱞᱳᱰᱟ ᱟᱨ ᱢᱤᱫᱴᱮᱱ ᱵᱤᱥᱥᱟᱹᱥ ᱨᱟᱹᱯᱩᱫᱚᱜᱼᱟ ᱥᱮ ᱠᱷᱟᱨᱟᱯ ᱠᱤᱪᱷᱩ ᱦᱩᱭᱩᱜᱼᱟ, ᱵᱟᱹᱧ ᱵᱩᱡᱽ ᱫᱟᱲᱮ ᱠᱟᱫ ᱛᱟᱦᱮᱸᱫ᱾ ᱛᱚᱠᱷᱚᱱ ᱫᱚ ᱯᱚᱨᱮᱛᱮ ᱛᱤᱧ ᱵᱩᱡᱽ ᱫᱟᱲᱮᱭᱟᱜ ᱠᱟᱱᱟ ᱡᱮ ᱵᱷᱩᱞ ᱦᱩᱭᱱᱟ᱾ ᱟᱯᱞᱳᱰ ᱡᱚᱠᱷᱚᱱ ᱱᱟᱭᱠᱮ ᱵᱟᱵᱟ ᱯᱷᱳᱱ ᱠᱟᱛᱮ ᱢᱤᱛᱟᱹᱧ ᱠᱟᱱᱟᱭ ᱡᱮ ᱟᱯᱞᱳᱰ ᱠᱟᱫᱟ ᱵᱮᱱ ᱟᱹᱞᱤᱧᱟᱜ ᱵᱷᱤᱰᱤᱭᱳ, ᱵᱷᱟᱞᱟ ᱡᱩᱛ ᱜᱮ ᱢᱮᱱ ᱫᱟᱠᱤᱱ᱾ ᱟᱫᱚ ᱛᱟᱦᱚᱞᱮ ᱟᱫᱚ ᱴᱟᱴᱠᱟ ᱜᱤᱧ ᱵᱩᱡᱽ ᱠᱮᱫᱟ ᱛᱟᱦᱚᱞᱮ ᱡᱟᱦᱟᱱᱟᱜ ᱪᱚ ᱵᱷᱩᱞ ᱦᱩᱭ ᱠᱟᱱᱟ ᱪᱚᱝ᱾ ᱢᱟᱱᱮ ᱯᱷᱳᱱ ᱠᱟᱛᱮ ᱫᱚ ᱵᱟᱹᱧ ᱵᱩᱡᱽ ᱠᱟᱫᱟ, ᱯᱚᱨᱮ ᱛᱤᱧ ᱵᱩᱡᱽ ᱠᱟᱱᱟ ᱡᱮ ᱛᱟᱦᱚᱞᱮ ᱵᱷᱩᱞ ᱦᱩᱭ ᱠᱟᱱᱟ ᱪᱚᱝ, ᱵᱷᱤᱰᱤᱭᱳ ᱱᱤᱭᱮ ᱠᱤᱱ ᱢᱮᱱᱫᱟ ᱡᱚᱠᱷᱚᱱ᱾ ᱟᱫᱚ ᱥᱚᱸᱜᱮ ᱛᱮ ᱟᱫᱚ ᱵᱚᱱᱫᱚ ᱦᱩᱭᱱᱟ᱾ ᱛᱟᱨᱯᱚᱨᱮ ᱟᱫᱚ ᱢᱮᱛᱟᱜ ᱞᱤᱧ ᱠᱟᱱᱟ ᱪᱮᱫ, ᱟᱹᱞᱤᱧᱟᱜ ᱵᱷᱚᱭᱮᱥ ᱫᱚ ᱠᱟᱴᱟᱣ ᱠᱟᱜ ᱵᱮᱱ᱾ ᱴᱷᱤᱠ ᱜᱮᱭᱟ ᱛᱟᱦᱚᱞᱮ᱾ ᱟᱫᱚ ᱵᱷᱩᱞ ᱫᱚ ᱦᱩᱭ ᱜᱚᱫ ᱮᱱᱟ, ᱟᱫᱚ ᱵᱟᱹᱧ ᱵᱩᱡᱽ ᱫᱟᱲᱮᱭᱟᱫᱟ ᱤᱧ ᱦᱚᱸ᱾ ᱛᱚ ᱱᱚᱜᱼᱚ ᱱᱚᱝᱠᱟ ᱥᱚᱢᱚᱥᱥᱟ ᱡᱚᱠᱷᱚᱱ ᱦᱤᱡᱩᱜᱼᱟ ᱢᱤᱫ ᱥᱟᱶᱛᱮ, ᱢᱟᱱᱮ ᱠᱷᱟᱪᱮ ᱦᱮᱡ ᱜᱚᱫᱚᱜᱼᱟ, ᱵᱩᱡᱽ ᱵᱟᱝᱵᱚᱱ ᱵᱩᱡᱽ ᱫᱟᱲᱮᱭᱟᱜᱼᱟ ᱪᱤᱠᱟᱹ ᱠᱟᱛᱮ, ᱢᱟᱱᱮ ᱱᱤᱡᱮᱨᱟᱜ ᱜᱮ ᱚᱱᱟᱧ ᱢᱮᱱᱟ, ᱜᱚᱴᱟ ᱥᱮᱫ ᱛᱮᱜᱮ ᱥᱚᱢᱚᱥᱥᱟ ᱦᱤᱡᱩᱜᱼᱟ ᱱᱤᱭᱟᱹ ᱢᱟᱨᱠᱮᱴ ᱨᱮᱫᱚ᱾ ᱟᱫᱚ ᱥᱟᱯᱳᱨᱴ ᱦᱚᱸ ᱚᱱᱠᱟ ᱞᱮᱠᱟ ᱵᱟᱝ ᱧᱟᱢᱚᱜᱼᱟ ᱚᱠᱟ ᱥᱮᱫ ᱦᱚᱸ, ᱡᱟᱞᱟ ᱛᱮᱜᱮ ᱱᱚᱣᱟ ᱡᱤᱭᱚᱱ ᱨᱮᱫᱚ ᱠᱷᱟᱸᱰᱟᱣ ᱦᱩᱭᱩᱜᱼᱟ᱾ ᱚᱠᱚᱭ ᱥᱟᱯᱳᱨᱴ ᱮᱢᱟᱢ ᱵᱟᱭ ᱮᱢᱟᱢ᱾ ᱟᱫᱚ ᱤᱧ ᱫᱚ ᱢᱟᱱᱮ, ᱤᱧ ᱫᱚ ᱚᱠᱚᱭᱟᱜ ᱵᱷᱚᱨᱥᱟ ᱨᱮᱦᱚᱸ ᱵᱟᱝ ᱛᱟᱦᱮᱸ ᱥᱟᱱᱟᱧᱟ ᱟᱨ ᱚᱠᱚᱭ ᱦᱚᱸ ᱤᱧ ᱫᱚ ᱵᱟᱝ ᱠᱚᱥᱟᱢᱚᱱᱫᱤ ᱥᱟᱱᱟᱧᱟ᱾ ᱡᱟᱦᱟᱸ ᱡᱚᱛᱚᱴᱟ ᱥᱚᱢᱵᱷᱚᱵ ᱤᱧ ᱛᱮᱜᱤᱧ ᱪᱮᱥᱴᱟᱭᱟ, ᱡᱚᱛᱚᱴᱟᱧ ᱠᱚᱨᱟᱣ ᱫᱟᱲᱮᱭᱟᱜᱼᱟ, ᱠᱤᱱᱛᱩ ᱦᱚᱲᱟᱜ ᱥᱟᱦᱟᱡᱽᱡᱚ ᱦᱚᱸ ᱤᱧ ᱫᱚ ᱵᱟᱝ ᱦᱟᱛᱟᱣ ᱥᱟᱱᱟᱧᱟ᱾ ᱡᱩᱫᱤ ᱡᱟᱦᱟᱸᱭ ᱡᱩᱫᱤ ᱠᱚ ᱥᱟᱦᱟᱡᱽᱡᱚᱧ ᱠᱷᱟᱱ ᱫᱚ ᱵᱷᱟᱜᱮ, ᱵᱟᱠᱷᱟᱱ ᱫᱚ ᱤᱧ ᱫᱚ ᱦᱚᱲᱟᱜ ᱥᱟᱦᱟᱡᱽᱡᱚ ᱤᱧ ᱫᱚ ᱵᱟᱝ ᱦᱟᱛᱟᱣ ᱥᱟᱱᱟᱧᱟ᱾ ᱤᱧ ᱡᱚᱛᱚᱴᱟ ᱥᱚᱢᱵᱷᱚᱵ ᱤᱧ ᱫᱟᱲᱮᱭᱟᱜᱼᱟ, ᱡᱟᱦᱟᱸ ᱛᱤᱱᱟᱹᱜ ᱢᱟᱨᱟᱝ ᱠᱟᱹᱢᱤ ᱜᱮ ᱦᱩᱭᱮᱱ, ᱡᱟᱦᱟᱸ ᱛᱤᱱᱟᱹᱜ ᱜᱮ ᱦᱩᱭᱮᱱ, ᱡᱚᱛᱚᱴᱟᱧ ᱫᱟᱲᱮᱭᱟᱜᱼᱟ ᱤᱧ ᱱᱤᱡᱮ ᱛᱮᱜᱮᱧ ᱠᱚᱨᱟᱣ ᱨᱮᱱᱟᱜ ᱤᱧ ᱪᱮᱥᱴᱟᱭᱟ᱾ ᱦᱚᱲ ᱫᱚ ᱡᱟᱦᱟᱸᱭ ᱡᱩᱫᱤ ᱠᱚ ᱥᱟᱦᱟᱡᱽᱡᱚ ᱠᱷᱟᱱ ᱠᱚ ᱥᱟᱦᱟᱡᱽᱡᱚ ᱟᱹᱱᱤᱡᱼᱟ, ᱠᱚᱥᱟᱢᱚᱱᱫᱤ ᱫᱚ ᱵᱟᱝ ᱥᱟᱱᱟᱧ ᱜᱮᱭᱟ ᱤᱧ ᱫᱚ᱾ ᱟᱨ ᱛᱚᱵᱩ ᱨᱮᱦᱚᱸ ᱵᱷᱩᱞ ᱦᱩᱭ ᱜᱚᱫᱚᱜ ᱜᱮᱭᱟ᱾ ᱛᱚ ᱚᱱᱟ ᱠᱷᱟᱹᱛᱤᱨ ᱟᱹᱰᱤ ᱠᱷᱟᱨᱟᱯ ᱤᱧ ᱵᱩᱡᱷᱟᱹᱣᱮᱫ ᱛᱟᱦᱮᱸᱫ ᱤᱧ, ᱵᱷᱤᱰᱤᱭᱳ ᱛᱤᱨᱤᱧ ᱵᱮᱱᱟᱣ, ᱱᱚᱣᱟ ᱱᱤᱭᱮ ᱢᱤᱫᱴᱮᱱ ᱵᱷᱤᱰᱤᱭᱳ ᱵᱮᱱᱟᱣ ᱫᱚᱨᱠᱟᱨ, ᱥᱟᱱᱟᱢ ᱫᱤᱥᱚᱢ ᱦᱚᱲ ᱠᱚᱦᱚᱸ ᱵᱩᱡᱷᱟᱹᱣ ᱠᱚ ᱞᱟᱹᱠᱛᱤ ᱠᱟᱱᱟ᱾ ᱛᱚ ᱤᱧ ᱫᱩᱧ ᱢᱚᱱᱮᱭᱟ ᱡᱮ ᱱᱟᱭᱠᱮ ᱵᱟᱵᱟ ᱴᱷᱮᱱ ᱜᱮ ᱤᱠᱟᱹ ᱠᱚᱭ ᱞᱮᱠᱷᱟᱱ ᱫᱚ ᱦᱩᱭ ᱠᱚᱜᱼᱟ, ᱠᱤᱱᱛᱩ ᱤᱧ ᱫᱩᱧ ᱢᱚᱱᱮᱭᱟ ᱡᱮ ᱢᱟᱱᱮ ᱟᱵᱚᱨᱮᱱ ᱵᱚᱸᱜᱟ ᱵᱩᱨᱩ ᱠᱚᱦᱚᱸ ᱧᱮᱧᱮᱞ ᱠᱟᱱᱟ ᱠᱚ, ᱤᱧ ᱫᱚ ᱱᱚᱝᱠᱟᱧ ᱢᱚᱱᱮᱭᱟ ᱤᱧ ᱫᱚ ᱡᱮ ᱟᱵᱚᱨᱮᱱ ᱵᱚᱸᱜᱟ ᱵᱩᱨᱩ ᱠᱚᱦᱚᱸ ᱟᱵᱚᱨᱮᱱ ᱠᱚ ᱧᱮᱧᱮᱞ ᱠᱟᱱᱟ ᱠᱚ᱾ ᱛᱚ ᱥᱟᱱᱟᱢ ᱠᱚᱴᱷᱮᱱ ᱜᱮ ᱤᱠᱟᱹ ᱫᱚ ᱠᱚᱭ ᱞᱟᱹᱠᱛᱤ ᱠᱟᱱᱟ᱾ ᱫᱤᱥᱚᱢ ᱦᱚᱲ ᱦᱚᱸ ᱵᱚᱸᱜᱟ ᱞᱮᱠᱟ ᱜᱤᱧ ᱢᱚᱱᱮ ᱠᱚᱣᱟ ᱟᱨ ᱱᱟᱭᱠᱮ ᱵᱟᱵᱟ ᱦᱚᱸ ᱵᱚᱸᱜᱟ ᱞᱮᱠᱟ ᱜᱤᱧ ᱢᱚᱱᱮᱭᱮ ᱠᱤᱱᱟ᱾ ᱛᱚ ᱟᱵᱚᱨᱮᱱ ᱵᱚᱸᱜᱟ ᱵᱩᱨᱩ ᱦᱚᱸ ᱥᱮᱨᱢᱟ ᱥᱚᱨᱚᱜᱽ ᱯᱩᱨᱤ ᱨᱮ ᱢᱮᱱᱟᱜ ᱠᱚᱣᱟ, ᱩᱱᱠᱩ ᱦᱚᱸ ᱤᱧ ᱫᱚ ᱥᱚᱵ ᱥᱚᱢᱚᱭ ᱠᱚ ᱯᱚᱨᱤᱠᱠᱷᱟ ᱟᱹᱱᱤᱡ ᱠᱟᱱ ᱞᱮᱠᱟᱧ ᱵᱩᱡᱟ ᱤᱧ ᱫᱚ᱾ ᱛᱚ ᱚᱱᱟ ᱠᱷᱟᱹᱛᱤᱨ ᱤᱧ ᱢᱚᱱᱮᱭᱟ ᱡᱮ ᱢᱚᱱᱮ ᱨᱮ ᱡᱮᱢᱚᱱ ᱠᱳᱱᱳ ᱠᱷᱩᱸᱛ ᱵᱟᱝ ᱛᱟᱦᱮᱱ ᱛᱤᱧ, ᱢᱟᱱᱮ ᱠᱷᱩᱸᱛ ᱠᱷᱩᱸᱛ ᱡᱮᱢᱚᱱ ᱵᱟᱝ ᱛᱟᱦᱮᱱ ᱢᱟ, ᱱᱚᱝᱠᱟ ᱞᱮᱠᱟ ᱠᱚᱨᱟᱣ ᱦᱩᱭᱩᱜᱼᱟ᱾ ᱪᱮᱛᱟᱱ ᱨᱮᱢ ᱠᱚᱨᱟᱣ ᱠᱮᱫᱟ ᱵᱷᱟᱞᱮ ᱠᱤᱪᱷᱩ, ᱠᱤᱱᱛᱩ ᱵᱷᱤᱛᱤᱨ ᱨᱮᱫᱚ ᱢᱤᱫᱴᱮᱱ ᱠᱷᱩᱸᱛ ᱠᱷᱩᱸᱛ ᱛᱟᱦᱮᱸᱭᱮᱱ ᱛᱟᱢᱟ ᱡᱮ ᱱᱚᱝᱠᱟ ᱠᱷᱟᱨᱟᱯ ᱠᱤᱪᱷᱩᱢ ᱠᱚᱨᱟᱣ ᱠᱮᱫᱟ ᱥᱮ ᱵᱟᱝ, ᱱᱚᱝᱠᱟ ᱞᱮᱠᱟᱱᱟᱜ ᱮᱢ ᱠᱚᱨᱟᱣ ᱠᱮᱫᱟ, ᱠᱷᱩᱸᱛ ᱠᱷᱩᱸᱛ ᱢᱤᱫᱴᱮᱱ ᱛᱟᱦᱮᱱᱟ᱾ ᱛᱚ ᱚᱱᱟ ᱤᱧ ᱫᱚ ᱵᱷᱟᱞᱮ ᱵᱟᱹᱧ ᱵᱩᱡᱟ᱾ ᱤᱧ ᱫᱚ ᱵᱷᱤᱛᱤᱨ ᱠᱷᱚᱱᱟᱜ ᱡᱮᱢᱚᱱ ᱵᱷᱟᱞᱮ ᱡᱮᱢᱚᱱ ᱦᱩᱭ ᱞᱟᱹᱠᱛᱤ ᱠᱟᱱᱟ᱾ ᱪᱮᱛᱟᱱ ᱨᱮ ᱡᱮᱢᱚᱱ ᱥᱟᱯᱷᱟ ᱥᱟᱹᱯᱷᱤᱢ ᱛᱟᱦᱮᱱᱟ, ᱪᱤᱢᱪᱟᱢ, ᱵᱷᱤᱛᱤᱨ ᱨᱮᱦᱚᱸ ᱡᱮᱢᱚᱱ ᱯᱚᱨᱤᱥᱠᱟᱨ ᱧᱚᱜ ᱮᱢ ᱛᱟᱦᱮᱱ ᱢᱟ, ᱢᱚᱱᱮ ᱨᱮ ᱡᱮᱢᱚᱱ ᱠᱳᱱᱳ ᱠᱷᱩᱸᱛ ᱠᱷᱩᱸᱛ ᱵᱟᱝ ᱛᱟᱦᱮᱱ ᱢᱟ᱾ ᱟᱨ ᱤᱧ ᱫᱚ ᱠᱳᱱᱳ ᱴᱮᱱᱥᱮᱱ ᱨᱮᱦᱚᱸ ᱤᱧ ᱫᱚ ᱵᱟᱝ ᱛᱟᱦᱮᱸ ᱥᱟᱱᱟᱧᱟ, ᱥᱚᱵ ᱥᱚᱢᱚᱭ ᱢᱟᱭᱤᱱᱰ ᱯᱷᱨᱮᱥ ᱛᱟᱦᱮᱱ ᱦᱩᱭᱩᱜᱼᱟ᱾ ᱠᱳᱱᱳ ᱠᱷᱩᱸᱛ ᱠᱷᱩᱸᱛ ᱢᱚᱱᱮ ᱨᱮ ᱡᱮᱢᱚᱱ ᱵᱟᱝ ᱛᱟᱦᱮᱱ ᱢᱟ, ᱦᱟᱹᱥᱤ ᱠᱷᱩᱥᱤ ᱨᱮ ᱛᱟᱦᱮᱱ ᱦᱩᱭᱩᱜᱼᱟ᱾ ᱡᱚᱛ ᱫᱤᱱ ᱵᱟᱧᱪᱟᱣ ᱛᱟᱦᱮᱱᱟ, ᱦᱟᱹᱥᱤ ᱠᱷᱩᱥᱤ ᱨᱮ ᱛᱟᱦᱮᱱ ᱢᱮ, ᱚᱱᱟᱜᱮ ᱤᱧ ᱫᱩᱧ ᱢᱮᱱᱟ᱾ ᱴᱮᱱᱥᱮᱱ ᱡᱮᱢᱚᱱ ᱢᱚᱱᱮ ᱨᱮ ᱠᱷᱩᱸᱛ ᱠᱷᱩᱸᱛ ᱫᱚᱦᱚ ᱵᱟᱝ ᱞᱟᱹᱠᱛᱤ ᱠᱟᱱᱟ, ᱤᱧ ᱱᱤᱡᱮ ᱫᱚ ᱚᱱᱠᱟᱧ ᱢᱚᱱᱮᱭᱟ᱾ ᱡᱟᱦᱟᱱᱟᱜ ᱜᱮ ᱵᱷᱩᱞ ᱦᱩᱭᱩᱜᱼᱟ, ᱚᱱᱟ ᱦᱚᱸ ᱤᱠᱟᱹ ᱠᱚᱭ ᱠᱟᱛᱮᱫ, ᱤᱠᱟᱹ ᱠᱚᱭᱚᱜ, ᱯᱮᱥᱴᱤᱡᱽ ᱢᱮᱥᱴᱤᱡᱽ ᱩᱭᱦᱟᱹᱨ ᱵᱟᱝ ᱜᱟᱱᱚᱜᱼᱟ᱾ ᱯᱮᱥᱴᱤᱡᱽ ᱞᱟᱜᱟᱣ ᱤᱧ ᱠᱟᱱᱟ, ᱯᱮᱥᱴᱤᱡᱽ ᱪᱮᱫ ᱯᱮᱥᱴᱤᱡᱽ, ᱢᱟᱹᱱᱢᱤ ᱡᱤᱭᱚᱱ ᱨᱮ ᱵᱟᱨ ᱯᱮ ᱫᱤᱱ ᱞᱟᱹᱜᱤᱫ ᱵᱟᱧᱪᱟᱣ ᱢᱮᱱᱟᱢᱟ, ᱛᱚ ᱚᱱᱠᱟᱧ ᱢᱚᱱᱮᱭᱟ ᱤᱧ ᱫᱚ᱾ ᱛᱚ ᱥᱟᱱᱟᱢ ᱠᱚᱴᱷᱮᱱ ᱤᱠᱟᱹ ᱞᱤᱧ ᱠᱷᱚᱡᱚᱜ ᱠᱟᱱᱟ, ᱴᱷᱤᱠ ᱜᱮᱭᱟ? ᱟᱨ ᱱᱟᱭᱠᱮ ᱵᱟᱵᱟ ᱴᱷᱮᱱ ᱦᱚᱸ ᱤᱠᱟᱹ ᱞᱤᱧ ᱠᱷᱚᱡᱚᱜ ᱠᱟᱱᱟ, ᱫᱟᱲᱮᱭᱟᱜ ᱠᱷᱟᱱ ᱫᱚ ᱤᱠᱟᱹ ᱠᱟᱹᱞᱤᱧᱟ ᱯᱮ, ᱴᱷᱤᱠ ᱜᱮᱭᱟ? ᱥᱟᱱᱟᱢ ᱵᱚᱸᱜᱟ ᱵᱩᱨᱩ ᱠᱚᱴᱷᱮᱱ ᱦᱚᱸ ᱤᱠᱟᱹ ᱞᱤᱧ ᱠᱷᱚᱡᱚᱜ ᱠᱟᱱᱟ, ᱴᱷᱤᱠ ᱜᱮᱭᱟ? ᱛᱚ ᱵᱷᱩᱞ ᱢᱟ ᱦᱩᱭ ᱠᱟᱱᱟ, ᱟᱫᱚ ᱱᱮᱠᱥᱴ ᱵᱟᱨ ᱱᱚᱝᱠᱟ ᱵᱷᱩᱞ ᱡᱮᱢᱚᱱ ᱵᱟᱝ ᱦᱩᱭᱩᱜ ᱢᱟ, ᱱᱚᱝᱠᱟ ᱞᱮᱠᱟ ᱟᱹᱞᱤᱧ ᱦᱚᱸᱞᱤᱧ ᱪᱮᱥᱴᱟᱭᱟ᱾ ᱟᱵᱚ ᱢᱟ ᱢᱟᱹᱱᱢᱤ ᱠᱟᱱᱟ ᱵᱚᱱ, ᱥᱟᱱᱟᱢ ᱦᱚᱲᱟᱜ ᱜᱮ ᱦᱚᱭᱛᱳ ᱵᱷᱩᱞ ᱫᱚ ᱦᱩᱭᱩᱜ ᱜᱮᱭᱟ᱾ ᱛᱚ ᱥᱟᱱᱟᱢ ᱦᱚᱲᱟᱜ ᱵᱟᱝ ᱦᱩᱭᱩᱜ ᱨᱮᱦᱚᱸ ᱤᱧᱟᱹᱜ ᱫᱚ ᱦᱩᱭᱩᱜ ᱜᱮᱭᱟ᱾ ᱛᱚ ᱵᱷᱩᱞ ᱚᱠᱟ ᱥᱚᱢᱚᱭ ᱦᱩᱭ ᱜᱚᱫᱚᱜ ᱜᱮᱭᱟ, ᱚᱱᱟ ᱫᱚ ᱦᱚᱭᱛᱳ ᱤᱧ ᱫᱚ ᱵᱟᱹᱧ ᱵᱩᱡᱽ ᱫᱟᱲᱮᱭᱟᱜᱼᱟ, ᱯᱚᱨᱮᱛᱮ ᱤᱧ ᱫᱚᱧ ᱵᱩᱡᱟ, ᱟᱹᱰᱤ ᱠᱷᱟᱨᱟᱯᱤᱧ ᱵᱩᱡᱟ᱾ ᱟᱫᱚ ᱯᱚᱨᱮᱛᱮ ᱟᱫᱚ ᱵᱷᱩᱞ ᱡᱩᱫᱤ ᱵᱩᱡᱽ ᱫᱟᱲᱮᱭᱟᱜᱼᱟᱹᱧ, ᱡᱩᱫᱤ ᱵᱟᱹᱧ ᱵᱩᱡᱽ ᱫᱟᱲᱮᱭᱟᱜ ᱠᱷᱟᱱ ᱫᱚ ᱴᱷᱤᱠ ᱜᱮᱭᱟ, ᱟᱫᱚ ᱟᱹᱰᱤ ᱪᱷᱤᱢᱪᱷᱟᱢᱤᱧ ᱛᱟᱦᱮᱱᱟ᱾ ᱠᱤᱱᱛᱩ ᱚᱱᱟ ᱡᱮ ᱵᱷᱩᱞ ᱦᱩᱭᱮᱱ ᱛᱤᱧᱟᱹ ᱟᱨ ᱯᱚᱨᱮᱛᱤᱧ ᱵᱩᱡᱽ ᱠᱮᱫᱟ, ᱟᱫᱚ ᱟᱹᱰᱤ ᱠᱷᱟᱨᱟᱯᱤᱧ ᱵᱩᱡᱟ ᱟᱹᱰᱤ᱾ ᱢᱟᱱᱮ ᱱᱟᱭᱠᱮ ᱵᱟᱵᱟ ᱡᱚᱠᱷᱚᱱ ᱢᱮᱱᱫᱟ ᱡᱮ ᱵᱷᱤᱰᱤᱭᱳ ᱵᱮᱱ ᱟᱯᱞᱳᱰ ᱠᱟᱜ ᱛᱟᱹᱞᱤᱧᱟ ᱤᱧᱟᱹᱜ ᱵᱷᱚᱭᱮᱥ, ᱟᱫᱚ ᱢᱟᱱᱮ ᱦᱚᱲᱢᱚ ᱡᱤᱣᱤ ᱠᱚ ᱯᱩᱨᱟᱹ ᱫᱟᱜ ᱜᱚᱫ ᱮᱱᱟ, ᱯᱩᱨᱟᱹ ᱮᱠᱫᱚᱢ ᱟᱹᱰᱤ ᱠᱷᱟᱨᱟᱯᱤᱧ ᱵᱩᱡᱽ ᱠᱮᱫᱟ ᱤᱧ, ᱟᱹᱰᱤ ᱠᱷᱟᱨᱟᱯ ᱱᱚᱣᱟ ᱫᱚ, ᱢᱟᱱᱮ ᱟᱹᱰᱤ ᱠᱷᱟᱨᱟᱯ ᱦᱩᱭᱱᱟ ᱱᱚᱣᱟ ᱫᱚ᱾ ᱯᱟᱨᱢᱤᱥᱚᱱ ᱦᱟᱛᱟᱣ ᱠᱟᱛᱮ ᱜᱮ ᱦᱚᱲᱟᱜ ᱡᱟᱦᱟᱸᱭᱟᱜ ᱜᱮ ᱵᱷᱤᱰᱤᱭᱳ ᱫᱚ ᱟᱯᱞᱳᱰ ᱞᱟᱹᱠᱛᱤ ᱠᱟᱱᱟ, ᱠᱤᱱᱛᱩ ᱚᱱᱟ ᱫᱚᱧ ᱵᱟᱲᱟᱭ ᱛᱟᱦᱮᱸ, ᱠᱤᱱᱛᱩ ᱛᱟᱨ ᱢᱚᱫᱽᱫᱷᱮ ᱠᱚᱨᱟᱣ ᱠᱤᱫᱟᱹᱧ, ᱚᱱᱟᱜᱮ ᱟᱹᱰᱤ ᱢᱟᱨᱟᱝ ᱢᱤᱫᱴᱟᱝ ᱵᱷᱩᱞ ᱦᱩᱭᱱᱟ᱾ ᱛᱚ ᱚᱱᱟᱜᱮ ᱢᱤᱫᱴᱮᱱ ᱠᱷᱟᱨᱟᱯ ᱵᱩᱡᱷᱟᱹᱜ ᱠᱟᱱᱟ᱾ ᱛᱚ ᱚᱱᱟ ᱤᱧ ᱦᱚᱧ ᱢᱮᱱᱟ, ᱥᱟᱱᱟᱢ ᱦᱚᱲᱤᱧ ᱢᱮᱛᱟ ᱠᱚᱣᱟ ᱡᱮ ᱞᱟᱦᱟ ᱛᱟᱭᱱᱚᱢ ᱩᱭᱦᱟᱹᱨ ᱠᱟᱛᱮ ᱠᱟᱹᱢᱤ ᱛᱟᱵᱚᱱ ᱯᱮ, ᱤᱧ ᱜᱮ ᱚᱱᱠᱟ ᱵᱷᱩᱞ ᱦᱩᱭᱩᱜ ᱠᱟᱱ ᱛᱤᱧᱟᱹ᱾ ᱛᱚ ᱥᱟᱱᱟᱢ ᱦᱚᱲ ᱴᱷᱮᱱ ᱜᱮ ᱤᱠᱟᱹ ᱫᱚ ᱠᱷᱚᱡᱽ ᱞᱟᱹᱠᱛᱤ ᱛᱤᱧ᱾ ᱛᱚ ᱚᱱᱟᱜᱤᱧ ᱢᱮᱱᱟ ᱡᱮ ᱡᱟᱦᱟᱱᱟᱜ ᱡᱩᱫᱤ ᱵᱷᱩᱞ ᱦᱩᱭᱩᱜ ᱛᱤᱧᱟᱹ ᱞᱟᱹᱭᱟᱹᱧ ᱛᱟᱵᱚᱱ ᱯᱮ, ᱟᱨ ᱤᱧ ᱛᱚ ᱡᱚᱛᱚᱴᱟ ᱥᱚᱢᱵᱷᱚᱵ ᱤᱧ ᱪᱮᱥᱴᱟᱭᱟ ᱡᱮ ᱤᱧᱟᱹᱜ ᱵᱷᱩᱞ ᱡᱩᱫᱤ ᱦᱩᱭᱩᱜ ᱛᱤᱧᱟᱹ ᱤᱧ ᱛᱮ ᱥᱩᱫᱷᱨᱟᱹᱣ ᱨᱮᱱᱟᱜ ᱤᱧ ᱠᱩᱨᱩᱢᱩᱴᱩᱭᱟ᱾ ᱟᱨ ᱡᱩᱫᱤ ᱡᱟᱦᱟᱸ ᱠᱚᱨᱮ ᱡᱩᱫᱤ ᱵᱷᱩᱞ ᱦᱩᱭᱩᱜ ᱛᱤᱧᱟᱹ ᱟᱯᱮ ᱦᱚᱸ ᱞᱟᱹᱭᱟᱹᱧ ᱛᱟᱵᱚᱱ ᱯᱮ, ᱥᱟᱱᱟᱢ ᱠᱚᱛᱮ ᱚᱱᱠᱟ ᱢᱤᱫ ᱥᱟᱶ ᱠᱟᱛᱮ ᱵᱚᱱ ᱛᱟᱦᱮᱱᱟᱵᱚᱱ ᱥᱟᱶ ᱥᱟᱶ᱾ ᱛᱚ ᱚᱱᱟᱜᱤᱧ ᱢᱮᱱᱟ᱾ ᱛᱚ ᱴᱷᱤᱠ ᱜᱮᱭᱟ, ᱛᱟᱦᱚᱞᱮ ᱥᱟᱱᱟᱢ ᱠᱚᱜᱮ ᱤᱠᱟᱹ ᱫᱟᱲᱮᱭᱟᱹᱧ ᱠᱷᱟᱱ ᱤᱠᱟᱹ ᱠᱟᱹᱧ ᱯᱮ, ᱟᱨ ᱱᱟᱭᱠᱮ ᱵᱟᱵᱟ ᱫᱟᱲᱮᱭᱟᱜ ᱠᱷᱟᱱ ᱤᱠᱟᱹ ᱠᱟᱹᱞᱤᱧᱟ ᱵᱮᱱ, ᱛᱟᱨᱯᱚᱨ ᱵᱚᱸᱜᱟ ᱵᱩᱨᱩ ᱠᱚ ᱫᱟᱲᱮᱭᱟᱜ ᱠᱷᱟᱱ ᱤᱠᱟᱹ ᱠᱟᱹᱞᱤᱧᱟ ᱯᱮ, ᱥᱟᱱᱟᱢ ᱠᱚᱴᱷᱮᱱ ᱤᱠᱟᱹ ᱞᱤᱧ ᱠᱷᱚᱡᱚᱜ ᱠᱟᱱᱟ᱾ ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱭᱟᱹ ᱫᱷᱟᱹᱵᱤᱡ ᱜᱮ ᱛᱟᱦᱮᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾